ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱞᱟᱜᱽᱲᱮ ᱥᱮᱨᱮᱧ ᱟᱛᱮᱫ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ᱾ ᱜᱟᱰᱟ ᱵᱟᱹᱞᱤ ᱥᱩᱨ ᱫᱟᱞᱚ ᱮᱱᱮᱡ ᱥᱟᱱᱟᱧᱟ, ᱫᱤᱯᱤᱞ ᱡᱚᱲᱟ ᱠᱟᱰᱟ ᱛᱤᱨᱤᱧ ᱯᱮᱨᱮᱧᱟ, ᱫᱤᱯᱤᱞ ᱡᱚᱲᱟ ᱠᱟᱰᱟ ᱛᱤᱨᱤᱧ ᱯᱮᱨᱮᱧᱟ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱚᱯᱟᱨᱮᱥᱚᱱ ᱥᱤᱸᱫᱩᱨ ᱛᱟᱞᱟᱛᱮ ᱡᱮᱜᱮᱛ ᱫᱚ ᱥᱤᱢᱟᱹ ᱨᱟᱠᱷᱟ ᱫᱚᱦᱚ ᱯᱷᱟᱹᱫ, ᱵᱤᱮᱥᱮᱯᱷ ᱟᱜ ᱥᱟᱦᱟᱥ ᱟᱨ ᱫᱟᱲᱮ ᱨᱮᱭᱟᱜ ᱯᱨᱚᱢᱟᱱ ᱮ ᱧᱟᱢ ᱟᱠᱟᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱟᱱᱚᱛᱟᱱ ᱢᱳᱫᱤ ᱫᱚ ᱵᱤᱦᱟᱨ ᱨᱮᱭᱟᱜ ᱠᱟᱨᱟᱠᱟᱴ ᱨᱮ ᱛᱮᱦᱮᱧ 50,000 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱩᱛᱱᱟᱹᱣ ᱟᱱᱟᱜ ᱯᱟᱱᱛᱷᱟ ᱨᱮᱭᱟᱜ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱡᱟᱦᱟᱸᱭ ᱠᱚ ᱫᱤᱥᱚᱢ ᱨᱮᱱ ᱟᱭᱳ ᱟᱨ ᱢᱤᱥᱨᱟ ᱠᱚᱣᱟᱜ ᱢᱚᱞᱚᱝ ᱥᱤᱸᱫᱩᱨ ᱠᱚ ᱵᱟᱹᱲᱤᱡ ᱟᱠᱟᱫᱼᱟ, ᱵᱷᱟᱨᱚᱛ ᱨᱮᱱ ᱥᱤᱢᱟᱹ ᱯᱷᱟᱹᱫ ᱫᱚ ᱩᱱᱠᱩ ᱫᱚ ᱯᱩᱨᱟᱹ ᱠᱚ ᱫᱷᱚᱝᱥᱚ ᱟᱠᱟᱫ ᱠᱚᱣᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ ᱚᱯᱟᱨᱮᱥᱚᱱ ᱥᱤᱸᱫᱩᱨ ᱪᱟᱞᱟᱜ ᱚᱠᱛᱮ ᱦᱟᱦᱟᱜ ᱜᱟᱨ ᱟᱲᱮᱯᱟᱥᱮ ᱯᱟᱠᱤᱥᱛᱟᱱᱟᱜ ᱥᱮᱸᱜᱮᱞ ᱴᱩᱴᱤ ᱛᱮᱨᱟᱝ ᱛᱮ ᱠᱷᱩᱛᱤ ᱟᱠᱟᱱ ᱜᱷᱟᱨᱚᱸᱡᱽ ᱠᱚ ᱞᱟᱹᱜᱤᱫ ᱧᱩᱢᱟᱱᱟᱜ ᱯᱮᱠᱮᱡᱽ ᱮ ᱪᱷᱟᱹᱴᱭᱟᱹᱨ ᱟᱠᱟᱫᱼᱟ᱾ ᱢᱟᱱᱚᱛᱟᱱ ᱥᱟᱦᱚ ᱫᱚ ᱛᱮᱦᱮᱧ ᱯᱩᱸᱪ ᱨᱮ ᱥᱟᱯᱲᱟᱣ ᱢᱤᱫ ᱡᱚᱢᱮᱞᱟ ᱨᱮ ᱯᱟᱠᱤᱥᱛᱟᱱᱟᱜ ᱦᱟᱢᱞᱟ ᱛᱮ ᱜᱚᱡ ᱟᱠᱟᱱ ᱜᱷᱟᱨᱚᱸᱡᱽ ᱨᱮᱱ ᱦᱚᱲ ᱠᱚᱣᱟᱜ ᱛᱤ ᱨᱮ ᱪᱟᱹᱠᱨᱤ ᱨᱮ ᱵᱟᱦᱟᱞᱤ ᱥᱟᱠᱟᱢ ᱪᱟᱞ ᱚᱠᱛᱮ ᱟᱡᱟᱜ ᱞᱮᱠᱪᱟᱨ ᱨᱮ ᱠᱷᱩᱛᱤ ᱟᱠᱟᱱ ᱜᱷᱟᱨᱚᱸᱡᱽ ᱠᱚ ᱥᱟᱱᱟᱢ ᱞᱮᱠᱟᱱ ᱜᱚᱲᱚ ᱥᱚᱦᱚᱫ ᱮᱢᱚᱜ ᱠᱟᱛᱷᱟ ᱦᱚᱸᱭ ᱢᱮᱱ ᱛᱚᱨᱟ ᱠᱮᱫᱼᱟ᱾ ᱟᱞᱤᱯᱩᱨ ᱫᱩᱣᱟᱨ ᱨᱮᱭᱟᱜ ᱡᱚᱢᱮᱞᱟᱭ ᱠᱷᱚᱱ ᱯᱚᱱᱚᱛ ᱥᱚᱨᱠᱟᱨ ᱵᱤᱨᱩᱫᱷ ᱢᱟᱨᱟᱝ ᱢᱚᱱᱛᱨᱤᱭᱟᱜ ᱠᱚᱲᱨᱟ ᱦᱟᱢᱞᱟ ᱡᱚᱵᱟᱵ ᱨᱮ ᱢᱩᱠᱷᱤᱭᱟᱹ ᱢᱚᱱᱛᱨᱤ ᱢᱚᱢᱚᱛᱟ ᱵᱮᱱᱟᱨᱡᱤ ᱢᱮᱱ ᱟᱠᱟᱫᱼᱟ, ᱢᱟᱨᱟᱝ ᱢᱚᱱᱛᱨᱤ ᱫᱚ ᱦᱟᱹᱛᱤᱭᱟᱹᱨᱟᱱ ᱯᱷᱟᱹᱫᱟᱜ ᱚᱵᱷᱤᱡᱟᱱ ᱨᱟᱡᱽᱱᱤᱛᱤᱠ ᱫᱤᱥᱟᱹᱭ ᱵᱮᱵᱚᱦᱟᱨᱮᱫᱼᱟ᱾ ᱛᱨᱤᱱᱚᱢᱩᱞ ᱠᱚᱝᱜᱨᱮᱥ ᱥᱟᱶᱛᱮ ᱵᱤᱨᱳᱫᱷᱤ ᱫᱚᱞ ᱨᱮᱱ ᱮᱢᱯᱤ ᱠᱚ ᱡᱚᱠᱷᱚᱱ ᱫᱤᱥᱚᱢ ᱞᱟᱹᱜᱤᱫ ᱵᱤᱫᱮᱥ ᱨᱮ ᱥᱮᱱ ᱠᱟᱛᱮ ᱚᱯᱟᱨᱮᱥᱚᱱ ᱥᱤᱸᱫᱩᱨ ᱨᱮᱭᱟᱜ ᱡᱚᱛᱷᱟᱛ ᱛᱮᱫ ᱠᱚ ᱥᱟᱵ ᱨᱟᱠᱟᱵ ᱮᱫᱟ, ᱩᱱᱨᱮ ᱢᱟᱨᱟᱝ ᱢᱚᱱᱛᱨᱤ ᱫᱚ ᱚᱱᱟ ᱚᱵᱷᱤᱡᱟᱱ ᱵᱮᱵᱚᱦᱟᱨ ᱠᱟᱛᱮ ᱱᱚᱣᱟ ᱯᱚᱱᱚᱛ ᱨᱮ ᱨᱟᱡᱽᱱᱤᱛᱤᱠ ᱯᱨᱚᱪᱟᱨ ᱨᱮ ᱪᱷᱩᱴᱟᱹᱣ ᱟᱠᱟᱱᱟ᱾ ᱥᱩᱯᱨᱤᱢ ᱠᱳᱨᱴ ᱟᱜ ᱦᱩᱠᱩᱢ ᱞᱮᱠᱟᱛᱮ ᱥᱠᱩᱞ ᱥᱟᱨᱵᱷᱤᱥ ᱠᱚᱢᱤᱥᱚᱱ, ᱮᱥᱮᱥᱥᱤ, ᱫᱚ ᱵᱟᱦᱟᱞᱤ ᱫᱤᱥᱟᱹ ᱱᱳᱴᱤᱥ ᱮ ᱡᱟᱹᱨᱤ ᱟᱠᱟᱫᱼᱟ᱾ ᱫᱟᱨᱟᱠᱟᱱ ᱡᱩᱱ ᱪᱟᱸᱫᱚ 16 ᱢᱟᱹᱦᱤᱛ ᱠᱷᱚᱱ ᱚᱱᱞᱟᱭᱤᱱ ᱛᱮ ᱫᱚᱨᱠᱷᱟᱥᱛᱚ ᱡᱚᱢᱟ ᱮᱢᱚᱜ ᱜᱟᱱᱚᱜᱼᱟ᱾ ᱡᱩᱞᱟᱭ ᱪᱟᱸᱫᱚ 14 ᱢᱟᱹᱦᱤᱛ ᱫᱚᱨᱠᱷᱟᱥᱛᱚ ᱡᱚᱢᱟᱭ ᱨᱮᱭᱟᱜ ᱢᱩᱪᱟᱹᱫ ᱢᱟᱦᱟ᱾ ᱥᱮᱯᱴᱮᱢᱵᱚᱨ ᱪᱟᱸᱫᱚ 1 ᱢᱟᱹᱦᱤᱛ ᱚᱞ ᱵᱤᱱᱤᱰ ᱦᱩᱭᱩᱜᱚᱜᱼᱟ᱾ ᱚᱠᱴᱳᱵᱚᱨ ᱪᱟᱸᱫᱚ ᱯᱩᱱᱟᱜ ᱦᱟᱯᱛᱟ ᱚᱨᱡᱚ ᱚᱰᱚᱝᱚᱜᱼᱟ᱾ ᱤᱱᱴᱟᱨᱵᱷᱤᱭᱩ ᱫᱚ ᱱᱚᱵᱷᱮᱢᱵᱚᱨ ᱪᱟᱸᱫᱚ ᱯᱩᱭᱞᱩ ᱠᱷᱚᱱ ᱛᱮᱥᱟᱨ ᱦᱟᱯᱛᱟ ᱦᱟᱹᱵᱤᱡ ᱦᱩᱭᱩᱜᱚᱜᱼᱟ᱾ ᱛᱚᱯᱚᱥᱤᱞᱤ ᱡᱟᱹᱛᱤ, ᱛᱚᱯᱚᱥᱤᱞᱤ ᱩᱯᱚᱡᱟᱹᱛᱤ, ᱨᱩᱫᱤ ᱵᱚᱨᱚᱡᱤᱭᱟᱹ ᱢᱮᱱᱫᱚ ᱦᱮᱱᱰᱤᱠᱮᱯ ᱵᱤᱱᱤᱰᱤᱭᱟᱹ ᱠᱚᱣᱟᱜ ᱯᱷᱤ ᱫᱚ 200 ᱴᱟᱠᱟ ᱟᱨ ᱮᱴᱟᱜ ᱠᱚ ᱞᱟᱹᱜᱤᱫ ᱯᱷᱤ ᱫᱚ 500 ᱴᱟᱠᱟ᱾ ᱢᱮᱱ ᱛᱚᱨᱟ ᱞᱮᱠ ᱠᱟᱱᱟ, ᱡᱷᱚᱛᱚᱢ ᱨᱮ 44,203 ᱜᱚᱴᱟᱝ ᱯᱚᱫᱽ ᱨᱮ ᱞᱟᱹᱜᱤᱫ ᱢᱟᱪᱮᱛ ᱢᱟᱪᱮᱛᱟᱹᱱᱤ ᱥᱤᱠᱷᱱᱟᱹᱛ ᱠᱟᱹᱢᱤᱭᱟᱹ ᱠᱚ ᱵᱟᱦᱟᱞᱤ ᱠᱚᱣᱟ᱾ ᱱᱟᱣᱟ ᱠᱟᱨᱛᱮ ᱵᱤᱱᱤᱰ ᱨᱮ ᱵᱟᱝ ᱫᱩᱲᱩᱵ ᱫᱟᱹᱵᱤ ᱛᱮ ᱪᱟᱹᱠᱨᱤ ᱪᱟᱞᱟᱣ ᱟᱠᱟᱱ ᱢᱟᱪᱮᱛ ᱢᱟᱪᱮᱛᱟᱹᱱᱤ ᱠᱚᱫᱚ ᱛᱮᱦᱮᱧ ᱥᱤᱭᱟᱞᱫᱟ ᱠᱷᱚᱱ ᱱᱚᱵᱟᱱᱱᱚ ᱦᱟᱹᱵᱤᱡ ᱢᱤᱪᱷᱤᱞ ᱠᱚ ᱦᱚᱦᱚ ᱞᱮᱫᱼᱟ᱾ ᱚᱱᱟ ᱫᱤᱥᱟᱹ ᱥᱤᱭᱟᱞᱫᱟ ᱥᱴᱮᱥᱚᱱ ᱠᱷᱚᱱ ᱮᱦᱚᱵ ᱠᱟᱛᱮ ᱫᱷᱚᱨᱢᱚᱛᱚᱞᱟ ᱦᱟᱹᱵᱤᱡ ᱯᱚᱨᱤᱥᱛᱷᱤᱛᱤ ᱫᱚ ᱟᱹᱰᱤ ᱛᱮᱫ ᱨᱟᱸᱜᱟᱣ ᱞᱮᱱᱟ᱾ ᱱᱮ ᱦᱚᱲ ᱠᱚᱦᱚᱸ ᱯᱩᱞᱤᱥᱟᱜ ᱟᱨᱟᱜ ᱢᱮᱫ ᱥᱟᱢᱟᱝ ᱨᱮ ᱯᱟᱲᱟᱣ ᱠᱷᱟᱹᱛᱤᱨ ᱟᱠᱚ ᱫᱚ ᱢᱚᱦᱟ ᱢᱤᱪᱷᱤᱞ ᱠᱟᱹᱢᱤᱦᱚᱨᱟ ᱵᱚᱫᱚᱞ ᱠᱟᱛᱮ ᱵᱤᱠᱟᱥ ᱵᱷᱚᱵᱚᱱ ᱥᱟᱢᱟᱝ ᱨᱮ ᱫᱷᱚᱨᱱᱟ ᱴᱷᱟᱶ ᱛᱮᱠᱚ ᱨᱩᱣᱟᱹᱲ ᱮᱱᱟ᱾ ᱟᱨᱡᱤᱠᱚᱨ ᱦᱟᱥᱯᱟᱛᱟᱞ ᱞᱟᱲᱟᱣᱱᱟ ᱨᱮᱱ ᱰᱟᱠᱮᱨᱤᱭᱟᱹ ᱰᱟᱠᱛᱟᱨ ᱫᱮᱵᱟᱥᱤᱥ ᱦᱟᱞᱫᱟᱨ ᱟᱨ ᱟᱥᱯᱷᱟᱠᱩᱞᱞᱟ ᱱᱟᱭᱤᱭᱟ ᱦᱚᱲᱢᱚ ᱥᱟᱶᱟᱨ ᱫᱚᱯᱛᱚᱨ ᱦᱚᱛᱮᱛᱮ ᱵᱚᱫᱞᱤ ᱨᱮᱭᱟᱜ ᱦᱩᱠᱩᱢ ᱵᱤᱨᱩᱫᱷ ᱦᱟᱭᱠᱳᱨᱴ ᱛᱮᱠᱤᱱ ᱥᱮᱱ ᱟᱠᱟᱱᱟ᱾ ᱢᱮᱨᱤᱴ ᱞᱤᱥᱴ ᱞᱮᱠᱟᱛᱮ ᱠᱟᱣᱩᱱᱥᱤᱞᱤᱝ ᱛᱟᱭᱚᱢ ᱚᱱᱟ ᱞᱤᱥᱴᱤ ᱵᱟᱝ ᱵᱟᱱᱟᱣ ᱵᱟᱫ ᱠᱟᱛᱮ ᱜᱮ ᱟᱹᱠᱤᱱ ᱫᱚ ᱮᱴᱟᱜ ᱨᱮᱠᱚ ᱵᱚᱫᱞᱤ ᱟᱠᱟᱫ ᱠᱤᱱᱟ ᱢᱮᱱᱛᱮ ᱠᱤᱱ ᱞᱟᱹᱞᱤᱥ ᱟᱠᱟᱫᱼᱟ᱾ ᱵᱤᱪᱟᱹᱨᱤᱭᱟᱹ ᱯᱟᱨᱛᱷᱚ ᱥᱟᱨᱛᱷᱤ ᱪᱚᱴᱴᱳᱯᱟᱫᱷᱟᱭ ᱢᱟᱢᱞᱟ ᱨᱮ ᱦᱮᱸᱥᱟᱭ ᱮᱢ ᱟᱠᱟᱱᱟ᱾ ᱫᱟᱨᱟᱠᱟᱱ ᱡᱩᱱ ᱪᱟᱸᱫᱚ ᱢᱟᱹᱦᱤᱛ ᱱᱚᱣᱟ ᱢᱟᱢᱞᱟ ᱨᱮᱭᱟᱜ ᱥᱩᱱᱟᱹᱱᱤ᱾ ᱫᱟᱨᱟᱠᱟᱱ ᱡᱩᱱ ᱪᱟᱸᱫᱚ 9 ᱢᱟᱹᱦᱤᱛ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱫᱩᱯᱲᱩᱵ ᱮᱦᱚᱵᱚᱜᱼᱟ᱾ 2 ᱦᱟᱯᱛᱟ ᱫᱷᱩᱨᱤᱭᱟᱹ ᱛᱚᱸᱜᱮ ᱛᱟᱦᱮᱱ ᱱᱚᱣᱟ ᱫᱩᱯᱲᱩᱵ ᱨᱮ ᱟᱭᱢᱟ ᱯᱨᱚᱥᱛᱟᱵ ᱤᱫᱤ ᱠᱟᱛᱮ ᱜᱟᱯᱟᱞᱢᱟᱨᱟᱣ ᱦᱩᱭᱩᱜᱚᱜᱼᱟ᱾ ᱱᱚᱣᱟ ᱠᱚ ᱢᱩᱫᱽᱨᱮ ᱚᱯᱟᱨᱮᱥᱚᱱ ᱥᱤᱸᱫᱩᱨ ᱚᱵᱷᱤᱡᱟᱱ ᱨᱮ ᱥᱮᱱᱟ ᱯᱷᱟᱹᱫ ᱥᱟᱨᱦᱟᱣ ᱤᱫᱤ ᱠᱟᱛᱮᱱᱟᱜ ᱵᱚᱪᱚᱜ ᱟᱨ ᱯᱚᱱᱚᱛ ᱥᱚᱨᱠᱟᱨᱟᱜ ᱨᱮ ᱯᱚᱱᱚᱛ ᱜᱚᱢᱠᱮᱭᱟᱜ ᱦᱮᱸ ᱥᱟᱭ ᱮᱢᱚᱜ ᱨᱮ ᱚᱠᱛᱚ ᱥᱤᱢᱟᱹ ᱴᱷᱟᱲᱚ ᱜᱚᱴᱟ ᱮᱢᱟᱱ ᱦᱮᱱᱟᱜᱼᱟ᱾ ᱰᱤᱮ ᱞᱟᱲᱟᱣᱱᱟ ᱨᱮᱱ ᱥᱚᱝᱜᱨᱟᱢᱤ ᱡᱩᱢᱤᱫ ᱢᱚᱧᱪᱚ ᱨᱮᱱ ᱥᱚᱦᱮᱫ ᱥᱩᱫᱤᱯ ᱪᱚᱱᱫᱚ ᱛᱚᱸᱜᱮ ᱪᱟᱸᱫᱚ 27 ᱢᱟᱹᱦᱤᱛ ᱠᱳᱞᱠᱟᱛᱟ ᱠᱷᱚᱱ ᱟᱞᱤᱯᱩᱨ ᱫᱩᱣᱟᱨ ᱵᱚᱫᱞᱤ ᱦᱩᱠᱩᱢ ᱟᱠᱟᱱᱟ᱾ ᱚᱱᱟ ᱵᱚᱫᱞᱤ ᱨᱮᱭᱟᱜ ᱱᱳᱴᱤᱥ ᱪᱮᱞᱮᱧᱡᱽ ᱠᱟᱛᱮ ᱩᱱᱤ ᱫᱚ ᱠᱳᱞᱠᱟᱛᱟ ᱦᱟᱭ ᱠᱳᱨᱴ ᱛᱮᱭ ᱥᱮᱱ ᱟᱠᱟᱱᱟ᱾ ᱵᱤᱪᱟᱹᱨᱤᱭᱟᱹ ᱛᱤᱨᱛᱷᱚᱝᱠᱚᱨ ᱜᱷᱳᱥ ᱟᱨ ᱵᱤᱪᱟᱹᱨᱤᱭᱟᱹ ᱥᱢᱤᱛᱟ ᱫᱟᱥᱟᱜ ᱢᱮᱪᱢᱟᱪᱤ ᱚᱱᱟ ᱱᱤᱭᱟᱹ ᱢᱟᱢᱞᱟ ᱨᱮ ᱦᱮᱸ ᱥᱟᱭ ᱮᱢ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢᱟᱯᱮ ᱜᱟᱭᱟᱱ ᱜᱟᱞᱟᱝ ᱠᱟᱹᱦᱱᱤ ᱠᱷᱤᱯᱤ, ᱚᱞ ᱟᱠᱟᱫᱟᱭ ᱞᱚᱠᱠᱷᱚᱱ ᱪᱚᱸᱫᱽᱨᱚ ᱥᱚᱨᱮᱱ᱾ ᱵᱩᱨᱩᱰᱤ ᱟᱛᱳ ᱫᱚ ᱵᱩᱨᱩ ᱫᱷᱟᱥᱱᱟ ᱛᱟᱯᱚᱞ ᱨᱮ ᱢᱮᱱᱟᱜᱼᱟ᱾ ᱩᱞ, ᱠᱟᱱᱴᱷᱟᱲ, ᱥᱟᱨᱡᱚᱢ, ᱢᱟᱛᱠᱚᱢ ᱫᱟᱨᱮ ᱠᱚᱛᱮ ᱟᱛᱳ ᱫᱚ ᱩᱭᱩ ᱯᱚᱴᱚᱢ ᱟᱠᱟᱱᱟ᱾ ᱫᱟᱨᱮ ᱩᱢᱩᱞ ᱩᱢᱩᱞ ᱛᱮᱜᱮ ᱟᱛᱳ ᱠᱩᱞᱦᱤᱢ ᱵᱚᱞᱚᱱᱟ᱾ ᱯᱩᱵ ᱯᱩᱪᱷᱤᱢ ᱛᱮ ᱟᱛᱳ ᱫᱚ ᱡᱮᱞᱮᱧᱟ᱾ ᱯᱩᱪᱷᱤᱢ ᱥᱮᱡ ᱠᱷᱚᱱ ᱯᱩᱵ ᱥᱮᱡ ᱯᱟᱨᱚᱢ ᱪᱟᱞᱟᱜ ᱡᱚᱦᱚᱜ ᱡᱚᱢ ᱫᱷᱟᱨᱮ ᱥᱟᱯᱷᱟᱨᱚᱢ ᱫᱟᱨᱮ ᱢᱮᱱᱟᱜ ᱪᱷᱟᱴᱠᱟ ᱴᱷᱮᱱ ᱜᱮ ᱠᱷᱟᱨᱟ ᱦᱟᱲᱟᱢ ᱯᱚᱪᱷᱤᱢ ᱥᱮᱡ ᱠᱷᱚᱱ ᱯᱩᱵ ᱥᱮᱡ ᱯᱟᱨᱚᱢ ᱪᱟᱞᱟᱜ ᱡᱚᱦᱚᱜ ᱡᱚᱢ ᱫᱷᱟᱨᱮ ᱥᱟᱯᱷᱟᱨᱚᱢ ᱫᱟᱨᱮ ᱢᱮᱱᱟᱜ ᱪᱷᱟᱴᱠᱟ ᱴᱷᱮᱱ ᱜᱮ ᱠᱷᱟᱨᱟ ᱦᱟᱲᱟᱢᱟᱜ ᱚᱲᱟᱜ᱾ ᱠᱩᱞᱦᱤ ᱫᱷᱟᱨᱮ ᱥᱟᱛᱮ ᱜᱷᱟᱹᱲᱤᱡ ᱜᱮᱢ ᱧᱮᱞ ᱧᱟᱢᱮᱭᱟ᱾ ᱜᱟᱛᱮ ᱫᱚ ᱢᱮᱱᱟᱜ ᱠᱚᱜᱮ ᱛᱟᱭᱟ᱾ ᱠᱟᱸᱛ ᱡᱟᱯᱟᱜ ᱴᱷᱮᱱ ᱦᱚᱛᱚᱫ ᱛᱩᱸᱵᱟᱹ ᱨᱮ ᱪᱟᱥ ᱛᱟᱢᱟᱠᱷᱩᱨ ᱨᱚᱦᱚᱲ ᱥᱟᱠᱟᱢ ᱦᱚᱸ ᱛᱟᱦᱮᱱ ᱜᱮᱭᱟ᱾ ᱟᱛᱳ ᱦᱚᱲ ᱫᱚ ᱯᱩᱸᱜᱤ ᱧᱩ ᱞᱟᱹᱜᱤᱫ ᱦᱚᱸᱠᱚ ᱫᱩᱲᱩᱵ ᱯᱟᱱᱛᱮ ᱜᱚᱫᱚᱜᱼᱟ᱾ ᱟᱨ ᱯᱩᱸᱜᱤ ᱧᱩ ᱛᱩᱞᱩᱡ ᱛᱤᱱᱟᱹᱜ ᱨᱟᱡᱽ ᱨᱟᱯᱟᱡᱽ ᱠᱚ ᱜᱚᱡ ᱠᱚᱣᱟ, ᱛᱤᱱᱟᱹᱜ ᱯᱚᱨᱚᱵᱽ ᱯᱤᱦᱟᱹ ᱥᱮᱸᱫᱽᱨᱟ ᱠᱟᱨᱠᱟ ᱥᱤᱢ ᱛᱩᱯᱩᱫ ᱠᱚ ᱪᱟᱞᱟᱜᱼᱟ, ᱛᱤᱱᱟᱹᱜ ᱵᱤᱦᱟᱹ ᱵᱟᱯᱞᱟ ᱨᱮᱱᱟᱜ ᱪᱷᱟᱢᱰᱟ ᱞᱟᱛᱟᱨ ᱠᱚ ᱵᱚᱞᱚᱱᱟ᱾ ᱛᱷᱩᱛᱤ ᱛᱷᱩᱛᱤ ᱛᱮ ᱦᱟᱱᱮ ᱛᱤᱥ ᱫᱤᱱ ᱢᱟᱨᱮ ᱜᱷᱚᱴᱚᱱᱟ ᱨᱮᱱᱟᱜ ᱜᱷᱚᱴᱚᱱᱟ ᱠᱚᱦᱚᱸ ᱱᱮ ᱦᱚᱞᱟ ᱢᱟᱦᱫᱮᱨ ᱜᱮ ᱦᱩᱭ ᱟᱠᱟᱱ ᱞᱮᱠᱟ ᱜᱮ ᱢᱚᱱᱮ ᱦᱩᱭ ᱜᱚᱫᱚᱜᱼᱟ᱾ ᱟᱸᱡᱚᱢ ᱡᱚᱦᱚᱜ ᱛᱷᱩᱛᱤ ᱛᱩᱞᱩᱡ ᱡᱟᱣᱨᱟ ᱟᱠᱟᱱ ᱦᱚᱲᱟᱜ ᱨᱚᱢᱚᱡᱽ ᱞᱮᱠᱟᱱ ᱠᱟᱛᱷᱟ ᱨᱮ ᱦᱟᱫ ᱦᱟᱫ ᱞᱟᱸᱫᱟ ᱛᱮ ᱢᱮᱞᱟ ᱯᱤᱸᱰᱟᱹ ᱫᱚ ᱛᱟᱞ ᱛᱟᱞᱟᱣ ᱜᱚᱫᱚᱜᱼᱟ᱾ ᱦᱟᱲᱟᱢ ᱦᱚᱲ ᱦᱚᱸᱠᱚ ᱠᱚᱲᱟ ᱜᱚᱫᱚᱜᱼᱟ᱾ ᱠᱷᱟᱨᱟ ᱦᱟᱲᱟᱢ ᱫᱚ ᱥᱚᱢᱟᱱ ᱛᱮ ᱛᱤ ᱟᱨ ᱢᱚᱪᱟ ᱦᱚᱸ ᱪᱟᱞᱟᱜ ᱛᱟᱭᱟ᱾ ᱛᱷᱤᱨ ᱫᱚ ᱵᱟᱝ ᱮ ᱛᱟᱦᱮᱱᱟ᱾ ᱥᱚᱢᱟᱡᱽ ᱨᱮᱱᱟᱜ ᱠᱟᱛᱷᱟ ᱠᱚᱜᱮ ᱜᱟᱞᱢᱟᱨᱟᱣ ᱦᱩᱭᱩᱜᱼᱟ᱾ ᱠᱩᱞᱦᱤ ᱢᱩᱪᱟᱹᱫ ᱨᱮ ᱟᱹᱛᱩ ᱨᱮᱱᱟᱜ ᱥᱠᱩᱞ ᱢᱮᱱᱟᱜᱼᱟ᱾ ᱥᱚᱫᱟᱱᱚᱱᱫᱚ ᱢᱟᱥᱴᱟᱨ ᱫᱚ ᱚᱱᱟ ᱥᱠᱩᱞ ᱨᱮᱭ ᱢᱟᱥᱴᱟᱨᱤᱜ ᱠᱟᱱᱟ᱾ ᱥᱠᱩᱞ ᱪᱷᱩᱴᱤ ᱠᱟᱛᱮ ᱩᱱᱤ ᱦᱚᱸ ᱚᱱᱟ ᱯᱤᱸᱰᱟᱹ ᱴᱷᱮᱱ ᱜᱮ ᱥᱟᱭᱠᱮᱞ ᱴᱮᱸᱰᱟᱨ ᱠᱟᱛᱮ ᱫᱩᱲᱩᱵ ᱯᱟᱱᱛᱮᱭᱮᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱠᱩᱞᱦᱤ ᱛᱮ ᱢᱤᱫᱴᱟᱝ 25 ᱜᱟᱱ ᱩᱢᱮᱨ ᱨᱮᱱ ᱠᱩᱲᱤ ᱦᱚᱯᱚᱱᱮ ᱯᱟᱨᱚᱢ ᱪᱟᱞᱟᱜ ᱠᱟᱱᱟ᱾ ᱵᱚᱦᱚᱜ ᱨᱮ ᱩᱥᱠᱩ ᱠᱷᱩᱥᱠᱩ ᱦᱮᱸᱫᱮ ᱨᱩᱠᱷᱟᱹ ᱩᱵ, ᱯᱟᱴᱷᱮ ᱨᱮ ᱦᱮᱸᱫᱮ ᱧᱟᱸᱜᱟᱞ ᱧᱟᱸᱜᱟᱞ ᱞᱩᱜᱽᱲᱤᱡ, ᱟᱧᱪᱟᱨ ᱫᱚ ᱠᱩᱞᱦᱤ ᱫᱷᱩᱲᱤ ᱨᱮ ᱜᱚᱦᱚᱲ ᱪᱟᱞᱟᱜ ᱠᱟᱱᱟ᱾ ᱢᱤᱫᱴᱟᱝ ᱜᱷᱮᱸᱴ ᱦᱚᱸ ᱦᱟᱛᱞᱟᱜ ᱜᱟᱰᱟ ᱨᱮᱭ ᱦᱚᱵᱚᱨ ᱫᱚᱦᱚ ᱟᱠᱟᱫᱟ᱾ ᱩᱱᱤ ᱧᱮᱞᱛᱮ ᱥᱮᱛᱟ ᱠᱚᱦᱚᱸ ᱫᱚᱢᱮ ᱠᱚ ᱵᱷᱩᱜ ᱟᱭ ᱠᱟᱱᱟ᱾ ᱟᱛᱳ ᱨᱮᱱ ᱠᱟᱹᱴᱤᱡ ᱠᱟᱹᱴᱤᱡ ᱜᱤᱫᱽᱨᱟᱹ ᱜᱩᱭᱩᱨ ᱜᱩᱭᱩᱨ ᱠᱚ ᱯᱟᱸᱡᱟ ᱟᱠᱟᱫᱮᱭᱟ ᱟᱨ ᱵᱤᱨᱚᱠᱛᱚᱭᱮ ᱨᱮᱱᱟᱜ ᱠᱚ ᱠᱟᱹᱢᱤ ᱠᱟᱱᱟ᱾ ᱫᱚᱱ ᱫᱚᱱ ᱛᱮ ᱢᱮᱱ ᱮᱫᱟ ᱠᱚ, ᱥᱚᱡᱚᱱᱤ ᱠᱷᱤᱯᱤ, ᱥᱚᱡᱚᱱᱤ ᱠᱷᱤᱯᱤ, ᱮ ᱥᱚᱡᱚᱱᱤ ᱠᱷᱤᱯᱤ, ᱥᱚᱡᱚᱱᱤ ᱠᱷᱤᱯᱤ᱾ ᱥᱚᱡᱚᱱᱤ ᱠᱷᱤᱯᱤ, ᱠᱷᱤᱯᱤ᱾ ᱪᱟᱯᱟ ᱫᱮᱯᱮ, ᱪᱟᱯᱟ ᱫᱮᱯᱮ᱾ ᱪᱟᱯᱟ ᱫᱮᱯᱮ, ᱪᱟᱯᱟ ᱫᱮᱯᱮ᱾ ᱥᱚᱡᱚᱱᱤ ᱠᱷᱤᱯᱤ᱾ ᱪᱟᱯᱟ ᱫᱮᱯᱮ, ᱪᱟᱯᱟ ᱫᱮᱯᱮ᱾ ᱢᱮᱞᱟ ᱴᱷᱮᱱᱮ ᱦᱮᱡ ᱥᱩᱨ ᱮᱱ ᱠᱷᱟᱱ ᱢᱮᱞᱟ ᱨᱮᱱ ᱦᱚᱲ ᱥᱮᱫ ᱛᱤ ᱩᱫᱩᱜ ᱠᱟᱛᱮᱭ ᱢᱮᱱ ᱮᱫᱟ, ᱩᱱᱠᱩ, ᱩᱱᱠᱩ, ᱧᱮᱞ ᱠᱚᱯᱮ, ᱦᱚᱲ ᱡᱚᱡᱚᱢ ᱦᱚᱲ᱾ ᱤᱧ ᱨᱮᱱ ᱥᱚᱱᱟ ᱵᱟᱹᱵᱩ ᱠᱚ ᱡᱚᱢ ᱠᱮᱫᱮᱭᱟ᱾ ᱤᱧ ᱨᱮᱱ ᱡᱩᱨᱤ ᱪᱷᱟᱛᱟ ᱫᱟᱨᱮ ᱠᱚ ᱡᱚᱢ ᱠᱮᱫᱮᱭᱟ᱾ ᱤᱧ ᱨᱮᱱ ᱦᱟᱱᱦᱟᱨ ᱟᱭᱳ ᱠᱚ ᱡᱚᱢ ᱠᱮᱫᱮᱭᱟ᱾ ᱵᱚᱦᱚᱜ ᱦᱩᱛᱢᱟᱹ ᱠᱟᱛᱮ ᱦᱤ ᱦᱤ ᱞᱟᱸᱫᱟ ᱞᱟᱸᱫᱟ ᱛᱮᱭ ᱯᱟᱨᱚᱢ ᱪᱟᱞᱟᱣ ᱮᱱᱟ᱾ ᱚᱱᱟ ᱫᱷᱟᱨᱟ ᱫᱷᱟᱨᱤ ᱡᱷᱚᱛᱚ ᱟᱛᱳ ᱨᱮᱱ ᱦᱚᱲ ᱜᱮᱠᱚ ᱩᱨᱩᱢᱮᱭᱟ, ᱩᱱᱤ ᱫᱚ ᱡᱟᱹᱱᱩᱢᱰᱤ ᱨᱮᱱ ᱠᱷᱤᱯᱤ ᱠᱟᱱᱟᱭ᱾ ᱠᱷᱟᱨᱟ ᱦᱟᱲᱟᱢᱮ ᱢᱮᱱ ᱠᱮᱫᱟ, ᱯᱟᱹᱦᱤᱞ ᱠᱷᱚᱱ ᱱᱚᱝᱠᱟᱱ ᱠᱷᱤᱯᱤ ᱫᱚ ᱵᱟᱭ ᱛᱟᱦᱮᱸ ᱠᱟᱱᱟ᱾ ᱟᱛᱳ ᱨᱮᱱ ᱠᱚᱲᱟ ᱡᱷᱟᱵᱩᱭ ᱢᱮᱱ ᱜᱚᱫ ᱠᱮᱫᱟ, ᱩᱱᱤ ᱠᱷᱤᱯᱤᱭᱟᱜ ᱜᱷᱚᱴᱚᱱᱟ ᱫᱚ ᱵᱷᱟᱜᱮ ᱴᱷᱤᱠ ᱜᱤᱧ ᱵᱟᱰᱟᱭᱟ᱾ ᱚᱱᱟ ᱟᱛᱳ ᱨᱮᱜᱮ ᱛᱚ ᱤᱧᱟᱹᱜ ᱱᱟᱹᱭᱦᱟᱹᱨ ᱫᱚ᱾ ᱚᱱᱟ ᱟᱛᱳ ᱨᱮ ᱢᱚᱝᱞᱟ ᱧᱩᱛᱩᱢᱟᱱ ᱢᱟᱨᱟᱝ ᱠᱤᱥᱟᱹᱬ ᱦᱚᱲ ᱢᱮᱱᱟᱭᱟ᱾ ᱩᱱᱤ ᱡᱟᱜᱮ ᱢᱮᱱᱟ, ᱚᱱᱟ ᱜᱮ ᱦᱩᱭᱩᱜᱼᱟ᱾ ᱚᱠᱚᱭᱟᱜ ᱦᱚᱸ ᱦᱤᱢᱢᱚᱛ ᱵᱟᱹᱱᱩᱜᱼᱟ ᱩᱱᱤ ᱪᱮᱛᱟᱱ ᱨᱮ ᱠᱟᱛᱷᱟ ᱠᱚ ᱨᱚᱲᱟ᱾ ᱢᱚᱝᱞᱟ ᱠᱤᱥᱟᱹᱬ ᱨᱮ ᱛᱟᱞᱟ ᱠᱚᱲᱟᱭ ᱜᱚᱡ ᱮᱱᱟ᱾ ᱡᱟᱱ ᱚᱲᱟᱜ ᱠᱚ ᱥᱮᱱ ᱮᱱᱟ, ᱥᱩᱱᱩᱢ ᱠᱷᱟᱹᱲᱤ ᱠᱚ ᱧᱮᱞ ᱦᱚᱪᱚ ᱠᱮᱫᱟ᱾ ᱥᱚᱡᱚᱱᱤ ᱨᱮᱱ ᱦᱟᱱᱦᱟᱨ ᱟᱭᱳ ᱜᱮ ᱡᱟᱱ ᱫᱚ ᱰᱟᱹᱱ ᱠᱟᱱᱟᱭ ᱢᱮᱱᱛᱮᱭ ᱠᱚᱴᱟᱵ ᱵᱟᱪᱷᱟᱣ ᱚᱰᱚᱠ ᱟᱫ ᱠᱚᱣᱟ᱾ ᱡᱟᱱ ᱚᱲᱟᱜ ᱠᱷᱚᱱ ᱨᱩᱣᱟᱹᱲ ᱦᱮᱡ ᱠᱟᱛᱮ ᱢᱚᱝᱞᱟ ᱠᱤᱥᱟᱹᱬ ᱟᱛᱳ ᱨᱮᱱ ᱡᱷᱚᱛᱚ ᱦᱚᱲ ᱫᱚᱢᱮ ᱯᱟᱹᱣᱨᱟᱹᱭ ᱧᱩ ᱦᱚᱪᱚ ᱠᱮᱫ ᱠᱚᱣᱟ᱾ ᱧᱩ ᱨᱟᱸᱜᱟᱣ ᱠᱟᱛᱮ ᱰᱟᱹᱱ ᱯᱟᱹᱛᱭᱟᱹᱣ ᱨᱮᱱᱟᱜ ᱨᱟᱹᱜᱤ ᱛᱮ ᱟᱛᱳ ᱨᱮᱱ ᱡᱷᱚᱛᱚ ᱦᱚᱲᱟᱜ ᱢᱟᱭᱟᱝ ᱜᱮ ᱞᱚᱞᱚ ᱩᱛᱟᱹᱨ ᱮᱱᱟ᱾ ᱢᱚᱝᱞᱟ ᱠᱤᱥᱟᱹᱬ ᱟᱛᱳ ᱨᱮᱱ ᱦᱚᱲ ᱟᱛᱮ ᱞᱩᱵᱩᱣᱟᱜ ᱫᱩᱣᱟᱹᱨ ᱨᱮ ᱦᱮᱡ ᱠᱟᱛᱮ ᱦᱮᱠᱟᱛ ᱠᱟᱛᱮᱭ ᱢᱮᱱ ᱠᱮᱫᱟ, ᱞᱩᱵᱩ! ᱮᱭ ᱞᱩᱵᱩ! ᱟᱢ ᱟᱭᱳ ᱫᱚ ᱚᱠᱟᱨᱮ ᱢᱮᱱᱟᱭᱟ? ᱞᱩᱵᱩᱭ ᱢᱮᱱ ᱜᱚᱫ ᱠᱮᱫᱟ, ᱚᱲᱟᱜ ᱨᱮᱜᱮ ᱢᱮᱱᱟᱭᱟ᱾ ᱫᱤᱱᱤ! ᱫᱤᱱᱤ ᱚᱰᱚᱠᱚᱜ ᱢᱮᱛᱟᱭ ᱯᱮ᱾ ᱟᱛᱳ ᱨᱮᱱ ᱦᱚᱲ ᱠᱚ ᱢᱮᱱ ᱜᱚᱫ ᱠᱮᱫᱟ, ᱠᱚᱲᱟ ᱵᱟᱪᱷᱟ, ᱩᱱᱟᱹᱜ ᱞᱩᱞᱩ ᱵᱟᱹᱪᱩ ᱨᱮᱱᱟᱜ ᱫᱚ ᱪᱮᱫ ᱭᱟ? ᱫᱤᱱᱤ, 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 ᱨᱟᱫ, ᱨᱟᱫ, ᱡᱚᱡᱚ ᱵᱩᱴᱟᱹ ᱴᱷᱮᱱ ᱜᱚᱦᱚᱲ ᱟᱹᱜᱩᱭ ᱛᱟᱵᱚᱱ ᱯᱮ᱾ ᱚᱨᱮ ᱯᱮ, ᱚᱨᱮ ᱯᱮ᱾ ᱞᱩᱵᱩ ᱟᱡ ᱨᱮᱱ ᱜᱤᱫᱟᱹᱨ ᱦᱮᱢ ᱠᱟᱛᱮ ᱟᱡ ᱵᱟᱹᱦᱩ ᱥᱚᱡᱚᱱᱤ ᱦᱚᱸ ᱠᱩᱞᱦᱤ ᱫᱷᱟᱨᱮ ᱡᱚᱡᱚ ᱵᱩᱴᱟᱹ ᱴᱷᱮᱱ ᱠᱚ ᱥᱮᱱ ᱮᱱᱟ᱾ ᱞᱩᱵᱩ ᱮᱸᱜᱟᱛ ᱠᱚ ᱢᱮᱛᱟᱭ ᱠᱟᱱᱟ, ᱟᱢ ᱫᱚ ᱰᱟᱹᱱ, ᱢᱚᱜᱽᱞᱟ ᱦᱟᱲᱟᱢ ᱨᱮᱱ ᱛᱟᱞᱟ ᱠᱚᱲᱟ ᱟᱢ ᱜᱮᱢ ᱡᱚᱢ ᱟᱠᱟᱫᱮᱭᱟ᱾ ᱤᱧ ᱫᱚ ᱰᱟᱹᱱ ᱯᱟᱹᱱ ᱪᱮᱫ ᱦᱚᱸ ᱵᱟᱹᱧ ᱵᱟᱰᱟᱭᱟ᱾ ᱪᱮᱫᱟᱜ ᱫᱚ ᱱᱚᱝᱠᱟ ᱯᱮ ᱫᱳᱥᱤᱧ ᱠᱟᱱᱟ? ᱵᱟᱢ ᱵᱟᱰᱟᱭᱟ ᱢᱟᱱᱮ? ᱡᱟᱱ ᱫᱚ ᱛᱟᱦᱞᱮ ᱮᱢᱱᱤ ᱛᱮᱜᱮ ᱢᱤᱪᱷᱟᱹ ᱜᱮᱭ ᱫᱳᱥᱮᱫ ᱢᱮᱭᱟ᱾ ᱵᱟᱢ ᱡᱚᱢ ᱟᱠᱟᱫ ᱛᱮᱜᱮ ᱱᱩᱱᱟᱹᱜ ᱫᱟᱲᱮ ᱠᱚᱲᱟᱭ ᱜᱚᱡ ᱮᱱᱟ᱾ ᱛᱚᱵᱮ? ᱱᱩᱱᱟᱹᱜ ᱥᱟᱦᱚᱥ ᱫᱚ! ᱛᱮᱦᱮᱧ ᱫᱚ ᱵᱟᱞᱮ ᱟᱲᱟᱜ ᱢᱮᱭᱟ᱾ ᱛᱮᱦᱮᱧ ᱫᱚ ᱵᱟᱞᱮ ᱟᱲᱟᱜ ᱢᱮᱭᱟ᱾ ᱤᱱᱟᱹᱜ ᱛᱮ ᱞᱩᱵᱩᱭ ᱢᱮᱱ ᱜᱚᱫ ᱠᱮᱫᱟ, ᱵᱟᱵᱟ, ᱟᱞᱮ ᱫᱚ ᱨᱮᱸᱜᱮᱡ ᱱᱟᱪᱟᱨ ᱦᱚᱲ, ᱠᱟᱹᱢᱤ ᱠᱟᱛᱮ ᱡᱚᱡᱚᱢ ᱦᱚᱲ ᱠᱟᱱᱟᱞᱮ᱾ ᱟᱞᱮ ᱪᱮᱛᱟᱱ ᱨᱮ ᱪᱮᱫᱟᱜ ᱱᱚᱝᱠᱟᱱ ᱱᱟᱦᱟᱪᱟᱨ ᱫᱚᱯᱮ ᱟᱹᱜᱩ ᱠᱮᱫᱟ? ᱚᱱᱟ ᱠᱟᱛᱷᱟ ᱟᱸᱡᱚᱢ ᱥᱟᱶᱛᱮ ᱜᱚᱴᱟ ᱥᱮᱡ ᱠᱷᱚᱱ ᱦᱟᱹᱣ ᱨᱟᱹᱣ ᱨᱚᱲ ᱨᱟᱠᱟᱵ ᱮᱱᱟ᱾ ᱪᱚᱞᱚ, ᱪᱚᱞᱚ, ᱚᱲᱮ ᱯᱮ, ᱛᱟᱲᱟᱢ ᱢᱮ, ᱛᱟᱲᱟᱢ ᱢᱮ᱾ ᱞᱟᱹᱭ ᱥᱟᱶᱛᱮ ᱦᱟᱰ ᱦᱩᱰ ᱫᱟᱞ ᱠᱚ ᱮᱦᱚᱵ ᱮᱱᱟ᱾ ᱥᱚᱡᱚᱱᱤ ᱨᱮᱱ ᱦᱟᱱᱦᱟᱨ ᱟᱭᱳ ᱦᱚᱸ "ᱟᱭᱳ ᱜᱳ, ᱟᱭᱳ ᱜᱳ" ᱢᱮᱱ ᱠᱟᱛᱮ ᱫᱟᱭᱟ ᱜᱮ ᱜᱮᱨᱟᱝ ᱮ ᱮᱦᱚᱵ ᱠᱮᱫᱟ᱾ ᱚᱱᱟ ᱫᱟᱞ ᱧᱮᱞᱛᱮ ᱞᱩᱵᱩ ᱫᱚ ᱜᱤᱫᱟᱹᱨ ᱦᱮᱢ ᱠᱟᱛᱮ ᱜᱮ ᱟᱭᱳ ᱪᱷᱟᱰᱟᱣ ᱫᱩᱜᱮ ᱞᱟᱹᱜᱤᱫ ᱟᱦᱟᱜ ᱢᱮᱢᱮ ᱫᱟᱹᱲ ᱵᱚᱞᱚᱭᱮᱱᱟ᱾ "ᱤᱧ ᱟᱭᱳ ᱫᱚ ᱵᱟᱵᱟ, ᱟᱞᱚᱯᱮ ᱫᱟᱞᱮᱭᱟ, ᱟᱞᱚᱯᱮ ᱫᱟᱞᱮᱭᱟ᱾" ᱢᱮᱱᱠᱷᱟᱱ ᱨᱟᱹᱜᱤ ᱨᱟᱸᱜᱟᱣ ᱦᱚᱲᱟᱜ ᱞᱟᱴᱷᱤ ᱛᱮ ᱞᱩᱵᱩ ᱟᱨ ᱞᱩᱵᱩ ᱨᱮᱱ ᱜᱤᱫᱟᱹᱨ ᱦᱚᱸ ᱚᱛ ᱨᱮᱠᱤᱱ ᱵᱷᱤᱸᱫᱟᱹᱲ ᱜᱚᱫ ᱮᱱᱟ᱾ ᱯᱮᱭᱟ ᱯᱮᱭᱟ ᱦᱚᱲᱢᱚ ᱱᱤᱛᱷᱚᱨ ᱛᱷᱤᱨ ᱩᱛᱟᱹᱨ ᱮᱱᱟ᱾ ᱵᱚᱝᱥᱚ ᱨᱮᱱᱟᱜ ᱟᱹᱠᱷᱤᱨ ᱵᱟᱹᱛᱤ ᱦᱚᱸ ᱤᱬᱤᱡ ᱪᱟᱵᱟᱭᱮᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱜᱚᱴᱟ ᱟᱹᱛᱩ ᱧᱩᱛᱟᱹᱛ ᱨᱮ ᱰᱩᱵᱩᱡ ᱪᱟᱵᱟᱭᱮᱱᱟ᱾ ᱯᱮᱭᱟ ᱯᱮᱭᱟ ᱜᱚᱡ ᱦᱚᱲᱢᱚ ᱚᱠᱟ ᱵᱩᱨᱩ ᱥᱚᱸᱜᱷᱟ ᱥᱮᱡ ᱠᱚ ᱥᱟᱦᱟ ᱜᱤᱰᱤ ᱠᱟᱫᱟ, ᱪᱮᱫ ᱠᱷᱚᱵᱚᱨ ᱜᱮ ᱵᱟᱝ ᱧᱟᱢ ᱞᱮᱱᱟ᱾ ᱚᱱᱮ ᱩᱱ ᱠᱷᱚᱱ ᱜᱮ ᱚᱵᱷᱟᱜᱤ ᱱᱩᱭ ᱥᱚᱡᱚᱱᱤ ᱟᱭᱟᱜ ᱚᱲᱟᱜ ᱨᱮ ᱫᱩᱲᱩᱵ ᱠᱟᱛᱮ ᱜᱩᱢᱩᱨ ᱜᱩᱢᱩᱨ ᱮ ᱨᱟᱜᱟ᱾ ᱡᱟᱦᱟᱸ ᱥᱮᱫ ᱮ ᱠᱚᱭᱚᱜ ᱠᱷᱟᱱ ᱠᱚᱭᱚᱜ ᱛᱷᱤᱨ ᱨᱮᱜᱮᱭ ᱛᱟᱦᱮᱱᱟ᱾ ᱚᱛ ᱥᱮᱫ ᱮ ᱠᱚᱭᱚᱜ ᱠᱷᱟᱱ ᱚᱛ ᱩᱭᱩᱝ ᱠᱟᱛᱮ ᱜᱮᱭ ᱛᱩᱸᱵᱩᱫ ᱛᱷᱤᱨ ᱠᱚᱜᱼᱟ᱾ ᱥᱤᱧ ᱧᱤᱫᱟᱹᱭ ᱨᱟᱜᱟ᱾ ᱨᱟᱜ ᱨᱟᱜ ᱛᱮᱭ ᱠᱷᱤᱯᱤ ᱩᱛᱟᱹᱨ ᱮᱱᱟ᱾ ᱫᱟᱜ ᱫᱟᱠᱟ ᱡᱚᱢ ᱧᱩᱭ ᱵᱟᱹᱜᱤ ᱩᱛᱟᱹᱨ ᱠᱮᱫᱟ᱾ ᱫᱤᱱ ᱫᱤᱱ ᱛᱮ ᱚᱲᱟᱜ ᱠᱷᱚᱱᱮ ᱚᱰᱚᱠ ᱮᱱᱟ᱾ ᱥᱤᱧ ᱛᱟᱢ, ᱧᱤᱫᱟᱹ ᱛᱟᱢ, ᱫᱟᱜ ᱛᱟᱢ, ᱥᱤᱛᱩᱝ ᱛᱟᱢ, ᱨᱟᱵᱟᱝ ᱛᱟᱢ, ᱥᱤᱧ ᱧᱤᱫᱟᱹ ᱴᱚᱸᱜᱚᱞ ᱴᱚᱸᱜᱚᱞᱮ ᱫᱟᱬᱟᱱᱟ᱾ ᱟᱫᱚᱢ ᱡᱚᱦᱚᱜ ᱟᱹᱰᱤ ᱡᱳᱨ ᱛᱮᱭ ᱦᱚᱦᱚᱭᱟ, ᱮ ᱵᱟᱹᱵᱩ! ᱵᱟᱹᱵᱩ! ᱮ ᱵᱟᱹᱵᱩ! ᱚᱠᱟᱨᱮ ᱢᱮᱱᱟᱜ ᱢᱮᱭᱟ? ᱵᱟᱹᱵᱩ! ᱮ ᱵᱟᱹᱵᱩ! ᱱᱚᱝᱠᱟᱱ ᱫᱩᱠᱷᱟᱹᱞᱤ ᱟᱲᱟᱝ ᱛᱮ ᱜᱚᱴᱟ ᱜᱮ ᱟᱸᱫᱳᱲ ᱜᱚᱫᱟ᱾ ᱢᱮᱞᱟ ᱨᱮᱭ ᱫᱩᱲᱩᱵ ᱞᱮᱱ ᱫᱩᱵᱨᱟᱹᱡ ᱫᱚᱭ ᱢᱮᱱ ᱜᱚᱫ ᱠᱮᱫᱟ, ᱱᱩᱱ ᱢᱟᱨᱟᱝ ᱥᱚᱠ ᱛᱮᱫᱚ ᱠᱷᱤᱯᱤ ᱵᱟᱝᱠᱷᱟᱱᱮ ᱪᱤᱠᱟᱹᱜᱼᱟ? ᱚᱠᱚᱭᱟᱜ ᱵᱚᱦᱚᱜ ᱫᱚ ᱴᱷᱤᱠ ᱛᱟᱦᱮᱱᱟ? ᱦᱮᱸ? ᱦᱟᱱᱦᱟᱨ ᱟᱭᱳ ᱛᱟᱭᱮᱢ ᱜᱚᱡ ᱠᱮᱫᱮᱭᱟ, ᱱᱤᱡᱮᱨ ᱡᱩᱨᱤ ᱪᱷᱟᱛᱟ ᱫᱟᱨᱮ ᱛᱟᱭ ᱦᱚᱸᱢ ᱜᱚᱡ ᱠᱮᱫᱮᱭᱟ᱾ ᱦᱮᱸ? ᱩᱱᱤ ᱨᱮᱱ ᱜᱤᱫᱽᱨᱟᱹ ᱦᱚᱸᱢ ᱜᱚᱡ ᱠᱮᱫᱮᱭᱟ᱾ ᱟᱫᱚ ᱚᱱᱟ ᱥᱚᱝᱥᱟᱨ ᱨᱮᱫᱚ ᱟᱫᱚ ᱪᱮᱫ ᱛᱟᱦᱮᱸᱭᱮᱱᱟ? ᱢᱟᱥᱮ᱾ ᱮᱠᱫᱚᱢ ᱥᱟᱹᱨᱤ ᱠᱟᱛᱷᱟ᱾ ᱥᱚᱱᱮᱨ ᱥᱚᱝᱥᱟᱨ ᱜᱮᱛᱚ ᱥᱚᱥᱟᱱ ᱩᱛᱟᱹᱨ ᱮᱱᱟ᱾ ᱮᱠᱫᱚᱢ᱾ ᱥᱚᱝᱥᱟᱨ ᱨᱮ ᱛᱤᱸᱜᱩ ᱴᱷᱟᱶ ᱜᱮᱛᱚ ᱵᱟᱝ ᱛᱟᱦᱮᱸ ᱞᱮᱱ ᱛᱟᱭᱟ᱾ ᱮᱠᱫᱚᱢ ᱥᱟᱹᱨᱤ ᱠᱟᱛᱷᱟ᱾ ᱥᱮ ᱪᱮᱫ? ᱦᱮᱸ᱾ ᱥᱟᱱᱛᱟᱲ ᱥᱚᱢᱟᱡᱽ ᱫᱚ ᱦᱚᱲᱮ ᱜᱩᱡᱩᱜ, ᱰᱟᱝᱨᱟ ᱠᱟᱰᱟ ᱠᱚ ᱜᱩᱡᱩᱜ, ᱡᱷᱚᱛᱚ ᱜᱮ ᱰᱟᱹᱱ ᱠᱷᱟᱹᱛᱤᱨ ᱛᱮ ᱦᱩᱭᱩᱜ ᱠᱟᱱᱟ᱾ ᱱᱚᱣᱟ ᱜᱮ ᱛᱟᱵᱚᱱ ᱯᱟᱹᱛᱭᱟᱹᱣ᱾ ᱨᱳᱜᱽ ᱟᱡᱟᱨ ᱟᱹᱜᱩᱭ ᱨᱮᱱ, ᱢᱚᱨᱚᱱ ᱟᱹᱜᱩᱭ ᱨᱮᱱ ᱠᱟᱨᱚᱱ ᱫᱚ ᱥᱚᱢᱟᱡᱽ ᱨᱮ ᱢᱮᱱᱟᱜ ᱠᱚ ᱨᱮᱸᱜᱮᱡ ᱱᱟᱪᱟᱨ, ᱨᱟᱺᱰᱤ ᱪᱷᱟᱹᱰᱣᱤ, ᱟᱹᱭᱩᱠ ᱦᱚᱲ ᱠᱚ᱾ ᱟᱨ ᱠᱤᱥᱟᱹᱲᱚᱜ ᱛᱮᱦᱚᱸ, ᱚᱱᱟ ᱛᱮᱦᱚᱸ ᱚᱯᱚᱨᱟᱫᱷ ᱜᱮ ᱠᱟᱱᱟ᱾ ᱢᱮᱛᱟᱢᱟᱠᱚ ᱠᱤᱥᱟᱹᱲ ᱵᱚᱸᱜᱟ ᱢᱮᱱᱟᱭ ᱛᱟᱭᱟ᱾ ᱢᱟ ᱵᱩᱡᱷᱟᱹᱣ ᱛᱟᱵᱚᱱ ᱯᱮ, ᱪᱮᱫ ᱞᱮᱠᱟᱱ ᱵᱤᱪᱟᱹᱨ ᱛᱟᱵᱚᱱ? ᱥᱟᱱᱟᱢ ᱦᱚᱲ ᱢᱤᱫ ᱥᱟᱶ ᱛᱮᱠᱚ ᱢᱮᱱ ᱜᱚᱫ ᱠᱮᱫᱟ, "ᱮᱠᱟᱞ ᱥᱟᱹᱨᱤ ᱩᱛᱟᱹᱨ ᱠᱟᱛᱷᱟᱢ ᱞᱟᱹᱭ ᱟᱠᱟᱫᱟ ᱵᱚᱭᱦᱟ, ᱮᱠᱟᱞ ᱥᱟᱹᱨᱤ ᱩᱛᱟᱹᱨ ᱠᱟᱛᱷᱟᱢ ᱞᱟᱹᱭ ᱟᱠᱟᱫᱟ᱾ ᱚᱱᱠᱟ ᱜᱮ ᱥᱟᱱᱛᱟᱲ ᱥᱚᱢᱟᱡᱽ ᱫᱚ ᱪᱟᱞᱟᱜ ᱠᱟᱱᱟ᱾" ᱢᱮᱞᱟ ᱨᱮ ᱟᱛᱳ ᱨᱮᱱ ᱢᱟᱱᱩ ᱦᱚᱯᱚᱱ ᱦᱩᱰᱤᱧ ᱠᱚᱲᱟ ᱫᱷᱩᱱᱩ ᱦᱚᱸ ᱫᱩᱲᱩᱵ ᱠᱟᱛᱮ ᱱᱚᱣᱟ ᱠᱟᱛᱷᱟᱭ ᱟᱸᱡᱚᱢᱮᱫ ᱛᱟᱦᱮᱸᱱ᱾ ᱢᱮᱱ ᱜᱚᱫ ᱠᱮᱫᱟᱭ, "ᱩᱱᱤ ᱜᱚᱡ ᱮᱱ ᱦᱚᱲᱟᱜ ᱱᱟᱜᱟᱢ ᱫᱚ ᱤᱧ ᱫᱚ ᱵᱷᱟᱹᱜᱤ ᱴᱷᱤᱠᱤᱧ ᱵᱟᱲᱟᱭᱟ᱾ ᱟᱞᱮ ᱫᱚ ᱢᱤᱫ ᱛᱮ ᱪᱤᱨᱩᱰᱤ ᱦᱟᱭ ᱥᱠᱩᱞ ᱨᱮᱞᱮ ᱯᱟᱲᱦᱟᱜ ᱠᱟᱱ ᱛᱟᱦᱮᱸᱫ᱾ ᱩᱱᱤᱭᱟᱜ ᱧᱩᱛᱩᱢ ᱫᱚ ᱴᱩᱭᱞᱩ ᱢᱟᱱᱰᱤ᱾ ᱯᱟᱲᱦᱟᱣ ᱵᱟᱹᱜᱤ ᱠᱟᱛᱮ ᱫᱚᱢᱮ ᱦᱟᱺᱰᱤ ᱯᱟᱹᱣᱨᱟᱹ ᱧᱩ ᱨᱮᱜᱮ ᱡᱚᱵᱮ ᱛᱟᱦᱮᱸᱭᱮᱱᱟ᱾ ᱡᱟᱦᱟᱸ ᱨᱮᱜᱮᱢ ᱧᱟᱯᱟᱢ ᱞᱮᱱᱠᱷᱟᱱ ᱯᱟᱹᱣᱨᱟᱹ ᱧᱩ ᱯᱚᱭᱥᱟ ᱜᱮᱭ ᱠᱚᱭ ᱢᱮᱭᱟ᱾ ᱢᱮᱱ ᱜᱚᱫᱟᱭ, 'ᱢᱟᱱᱩ ᱫᱟᱫᱟ, ᱢᱤᱫ ᱯᱟᱹᱴ ᱧᱩ ᱨᱮᱱᱟᱜ ᱯᱚᱭᱥᱟ ᱤᱢᱟᱹᱧ ᱢᱮᱥᱮ ᱫᱟᱫᱟ, ᱛᱟᱭᱮᱱ ᱠᱷᱟᱱᱤᱧ ᱮᱢ ᱜᱚᱫ ᱟᱭᱟ᱾' ᱢᱟᱱᱟ ᱠᱟᱛᱷᱟ ᱫᱚ ᱛᱤᱥ ᱦᱚᱸ ᱵᱟᱭ ᱟᱸᱡᱚᱢᱟ᱾ ᱧᱩ ᱧᱩ ᱛᱮ ᱯᱚᱠᱚᱜ ᱨᱚᱴᱮ ᱞᱮᱠᱟ ᱢᱮᱫᱦᱟ ᱯᱷᱩᱞᱟᱹᱣ ᱞᱮᱱ ᱛᱟᱭᱟ, ᱥᱚᱥᱚᱨᱚᱡ ᱠᱟᱴᱟ ᱞᱮᱠᱟ ᱡᱟᱸᱜᱟ ᱦᱚᱸ ᱱᱟᱱᱦᱟ ᱞᱮᱱ ᱛᱟᱭᱟ᱾ ᱫᱟᱲ ᱢᱟᱠᱟᱲ ᱠᱚᱲᱟᱭ ᱨᱚᱭᱯᱚᱫ ᱩᱛᱟᱹᱨ ᱞᱮᱱᱟ᱾ ᱟᱹᱰᱤ ᱦᱚᱲ ᱫᱚᱠᱚ ᱢᱮᱱ ᱜᱚᱫ ᱠᱮᱫᱟ, ᱮᱱᱦᱚᱸ ᱛᱚ ᱚᱱᱟ ᱟᱹᱛᱩ ᱨᱮᱱ ᱦᱚᱲ ᱚᱱᱟ ᱫᱳᱥ ᱫᱚ ᱵᱟᱝ ᱠᱚ ᱧᱮᱞ ᱧᱟᱢ ᱞᱮᱫ ᱛᱟᱭᱟ ᱡᱮ ᱱᱩᱭ ᱦᱚᱲ ᱫᱚ ᱯᱟᱹᱣᱨᱟᱹ ᱧᱩ ᱛᱮᱜᱮ ᱦᱚᱲᱢᱚ ᱫᱚᱭ ᱡᱷᱟᱸᱡᱽᱨᱟ ᱪᱟᱵᱟ ᱞᱮᱫ ᱛᱟᱭᱟ᱾ ᱟᱡ ᱢᱚᱨᱚᱱᱚᱜ ᱨᱮᱱᱟᱜ ᱫᱟᱭᱤ ᱫᱚ ᱟᱡ ᱱᱤᱡᱮ ᱜᱮ ᱠᱟᱱᱟᱭ᱾ ᱢᱮᱞᱟ ᱴᱷᱟᱶ ᱨᱮ ᱫᱩᱲᱩᱵ ᱟᱠᱟᱱ ᱢᱟᱛᱩᱭ ᱢᱮᱱ ᱜᱚᱫ ᱠᱮᱫᱟ, ᱭᱟ, ᱟᱵᱚ ᱥᱟᱱᱛᱟᱲ ᱡᱟᱱ ᱚᱡᱷᱟ ᱚᱲᱟᱜ ᱡᱩᱫᱤ ᱵᱟᱵᱚᱱ ᱥᱮᱱ ᱠᱚᱜᱼᱟ, ᱟᱛᱳ ᱚᱲᱟᱜ ᱨᱮ ᱰᱟᱹᱱ ᱜᱮ ᱵᱟᱠᱚ ᱡᱟᱱᱟᱢ ᱠᱚᱜᱼᱟ᱾ ᱟᱨ ᱰᱟᱹᱱ ᱵᱟᱵᱚᱫ ᱛᱮ ᱨᱚᱰᱚᱡ ᱠᱚᱪᱚᱞ, ᱱᱟᱦᱟᱪᱟᱨ, ᱜᱚᱡ ᱜᱚᱯᱚᱡ ᱞᱮᱠᱟᱱᱟᱜ ᱚᱯᱚᱨᱟᱫᱷ ᱠᱟᱹᱢᱤ ᱦᱚᱸ ᱵᱟᱝ ᱦᱩᱭ ᱠᱚᱜᱼᱟ᱾ ᱥᱩᱱᱩᱢ ᱠᱷᱟᱹᱲᱤ ᱛᱮ ᱢᱟᱹᱱᱢᱤᱭᱟᱜ ᱢᱚᱱᱮ ᱫᱚ ᱛᱤᱥ ᱦᱚᱸ ᱵᱟᱝ ᱥᱟᱯᱷᱟ ᱥᱚᱲᱟᱜᱼᱟ᱾ ᱮᱠᱫᱚᱢ᱾ ᱛᱤᱥ ᱦᱚᱸ ᱵᱟᱝ ᱥᱚᱦᱚᱡ ᱥᱚᱨᱚᱞᱚᱜᱼᱟ᱾ ᱛᱤᱥ ᱦᱚᱸ ᱢᱟᱹᱱᱢᱤ ᱞᱟᱹᱜᱤᱫ ᱥᱩᱞᱩᱠ ᱱᱤᱨᱟᱹᱭ ᱛᱮ ᱛᱟᱦᱮᱸ ᱨᱮᱱᱟᱜ ᱫᱟᱭᱟ ᱫᱩᱞᱟᱹᱲ ᱥᱮᱵᱟ ᱢᱚᱱᱮ ᱫᱚ ᱵᱟᱝ ᱜᱮ ᱥᱮᱛᱮᱧᱚᱜᱼᱟ᱾ ᱚᱱᱟ ᱵᱟᱫᱟᱞ ᱛᱮ ᱵᱚᱨᱚᱱ ᱦᱤᱥᱟᱹ ᱯᱟᱯ ᱨᱮᱱᱟᱜ ᱱᱤᱴᱷᱩᱨ ᱪᱤᱱᱛᱟᱹ ᱜᱮ ᱢᱚᱱᱮ ᱨᱮ ᱵᱟᱥᱟᱜᱼᱟ᱾ ᱟᱨ ᱱᱚᱝᱠᱟᱱ ᱠᱟᱹᱢᱤ ᱦᱚᱨᱟ ᱛᱮᱫᱚ ᱫᱷᱟᱹᱨᱛᱤ ᱛᱟᱞᱟᱨᱮ ᱢᱤᱫᱴᱟᱝ ᱡᱟᱹᱛᱤᱭᱟᱜ ᱟᱛᱢᱚᱨᱡᱟᱫᱟ ᱜᱮ ᱫᱷᱩᱲᱤ ᱨᱮ ᱞᱚᱥᱚ ᱯᱩᱸᱰᱩᱜᱼᱟ᱾ ᱢᱟ ᱥᱚᱢᱟᱡᱽ ᱥᱮᱫ ᱠᱚᱭᱚᱜ ᱟᱹᱪᱩᱨ ᱠᱟᱛᱮ, ᱩᱭᱦᱟᱹᱨ ᱵᱷᱟᱵᱽᱱᱟ ᱠᱟᱛᱮ ᱫᱤᱥᱟᱹ ᱟᱹᱪᱩᱨ ᱛᱟᱵᱚᱱ ᱯᱮ, ᱦᱮᱸ ᱥᱮ ᱵᱟᱝ? ᱦᱮᱸ, ᱦᱮᱸ, ᱦᱮᱸ? ᱴᱷᱤᱠ᱾ ᱮᱠᱫᱚᱢ ᱥᱟᱹᱨᱤ ᱠᱟᱛᱷᱟ ᱜᱮᱢ ᱞᱟᱹᱭ ᱠᱮᱫᱟ᱾ ᱮᱠᱫᱚᱢ ᱥᱟᱹᱨᱤ ᱠᱟᱛᱷᱟ᱾ ᱮᱠᱫᱚᱢ ᱥᱟᱹᱨᱤ ᱠᱟᱛᱷᱟ᱾ ᱴᱷᱤᱠ, ᱴᱷᱤᱠ, ᱮᱠᱫᱚᱢ, ᱮᱠᱫᱚᱢ᱾ ᱥᱚᱫᱟᱱᱚᱱᱫᱚ ᱢᱟᱥᱴᱟᱨᱮ ᱢᱮᱱ ᱠᱮᱫᱟ, ᱡᱟᱱ ᱚᱡᱷᱟᱣᱟᱜ ᱥᱩᱱᱩᱢ ᱠᱷᱟᱹᱲᱤ ᱫᱚ ᱱᱤᱪᱷᱚᱠ ᱟᱸᱫᱷᱟ ᱯᱟᱹᱛᱭᱟᱹᱣ ᱪᱷᱟᱲᱟ ᱫᱚ ᱪᱮᱫ ᱦᱚᱸ ᱵᱟᱝ ᱠᱟᱱᱟ᱾ ᱩᱱᱠᱩᱣᱟᱜ ᱥᱩᱱᱩᱢ ᱠᱷᱟᱹᱲᱤ ᱨᱮ ᱪᱮᱫ ᱱᱤᱥᱪᱚᱭᱚᱛᱟ ᱜᱮ ᱵᱟᱹᱱᱩᱜᱼᱟ᱾ ᱢᱟᱹᱱᱢᱤ ᱡᱤᱵᱟᱜ ᱦᱚᱲᱢᱚ ᱨᱮ ᱨᱳᱜᱽ ᱟᱡᱟᱨ ᱵᱟᱪᱷᱟᱣ ᱛᱩᱫ ᱨᱮ ᱪᱮᱫ ᱢᱚᱨᱢᱚ ᱠᱟᱛᱷᱟ ᱦᱚᱸ ᱵᱟᱹᱱᱩᱜᱼᱟ᱾ ᱟᱨ ᱟᱡᱟᱨ ᱠᱷᱚᱱ ᱵᱮᱥᱚᱜ ᱨᱮᱱᱟᱜ ᱪᱮᱫ ᱢᱟᱯᱠᱟᱴᱷᱤ ᱦᱚᱸ ᱵᱟᱹᱱᱩᱜᱼᱟ᱾ ᱵᱚᱨᱚᱱ ᱱᱤᱭᱟᱹ ᱠᱟᱛᱷᱟ ᱡᱳᱨ ᱛᱮ ᱞᱟᱹᱭ ᱜᱟᱱᱚᱜᱼᱟ, ᱱᱚᱣᱟ ᱫᱚ ᱢᱟᱹᱱᱢᱤ ᱮᱲᱮ ᱨᱚᱰᱚᱡ ᱠᱚᱨᱮᱱᱟᱜ ᱢᱟᱨᱟᱝ ᱠᱷᱟᱹᱱᱤ ᱠᱟᱱᱟ᱾ ᱡᱚᱜᱽ ᱪᱮᱫ ᱞᱮᱠᱟ ᱢᱟᱹᱱᱢᱤᱭᱟᱜ ᱢᱟᱭᱟᱢ ᱠᱚ ᱡᱮᱵᱮᱫᱟ, ᱰᱟᱹᱱ ᱚᱡᱷᱟ ᱫᱚ ᱚᱱᱮ ᱚᱱᱠᱟ ᱢᱟᱹᱱᱢᱤᱭᱟᱜ ᱩᱫᱽᱜᱟᱹᱨ ᱫᱟᱜ ᱡᱚᱨᱚ ᱠᱟᱛᱮ ᱨᱳᱡᱽᱜᱟᱨ ᱴᱟᱠᱟ ᱠᱚ ᱞᱩᱴᱩᱡ ᱡᱚᱢᱟ᱾ ᱴᱷᱤᱠ, ᱴᱷᱤᱠ, ᱴᱷᱤᱠ᱾ ᱡᱟᱱ ᱱᱤᱛᱚᱜ ᱡᱟᱦᱟᱸ ᱠᱟᱛᱷᱟᱭ ᱢᱮᱱᱟ, ᱴᱟᱠᱟ ᱪᱩᱯᱩᱫ ᱟᱭ ᱠᱷᱟᱱ ᱜᱮ ᱫᱷᱤᱱᱟᱹᱝ ᱫᱚ ᱱᱟᱦᱟᱜ 180 ᱰᱤᱜᱽᱨᱤ ᱟᱹᱪᱩᱨ ᱠᱟᱛᱮ ᱮᱴᱟᱜ ᱠᱟᱛᱷᱟᱭ ᱢᱮᱱᱟ᱾ ᱮᱠᱫᱚᱢ᱾ ᱛᱚᱵᱮ ᱴᱟᱠᱟ ᱨᱮᱱᱟᱜ ᱡᱟᱸᱜᱟ ᱛᱮ ᱰᱟᱹᱱ ᱫᱚ ᱦᱟᱸᱰᱮ ᱱᱟᱰᱮᱭ ᱩᱪᱟᱹᱨ ᱱᱟᱪᱟᱨᱮᱭᱟ᱾ ᱟᱡ ᱜᱮ ᱰᱟᱹᱱ ᱵᱟᱯᱤ ᱟᱨ ᱟᱡ ᱜᱮ ᱰᱟᱹᱱ ᱵᱟᱯ ᱠᱷᱚᱱ ᱥᱟᱦᱟᱭᱤᱡ᱾ ᱢᱩᱨᱩᱠ ᱥᱟᱱᱛᱟᱲ ᱟᱛᱮ ᱪᱮᱫ ᱞᱮᱠᱟᱭ ᱞᱤᱨᱠᱷᱟᱹᱭᱮᱫᱟ᱾ ᱥᱟᱱᱛᱟᱲ ᱫᱚ ᱟᱭᱟᱜ ᱛᱤ ᱨᱮᱱ ᱯᱩᱛᱩᱞ ᱞᱮᱠᱟᱭ ᱮᱱᱮᱡᱮᱫ ᱠᱚᱣᱟ᱾ ᱴᱷᱤᱠ, ᱴᱷᱤᱠ, ᱴᱷᱤᱠ᱾ ᱫᱩᱵᱨᱟᱹᱡ ᱫᱚ ᱟᱨᱦᱚᱸᱭ ᱢᱮᱱ ᱜᱚᱫ ᱠᱮᱫᱟ, ᱢᱟᱥᱴᱟᱨ ᱫᱟ, ᱥᱟᱱᱛᱟᱲ ᱥᱚᱢᱟᱡᱽ ᱫᱚ ᱡᱟᱱ ᱚᱡᱷᱟᱣᱟᱜ ᱢᱚᱜᱮᱨ ᱢᱩᱞᱩᱠ ᱜᱮ ᱦᱩᱭ ᱟᱠᱟᱱᱟ᱾ ᱱᱤᱛᱚᱜ ᱱᱚᱣᱟ ᱥᱟᱬᱮᱥ ᱨᱮᱱᱟᱜ ᱡᱩᱠᱛᱤᱵᱟᱫᱤ ᱡᱩᱜᱽ ᱨᱮ ᱡᱚᱛᱚ ᱥᱚᱢᱟᱡᱽ ᱨᱮᱱ ᱦᱚᱲ ᱠᱚ ᱞᱟᱦᱟᱜ ᱠᱟᱱᱟ᱾ ᱟᱨ ᱮᱱᱦᱚᱸ ᱟᱵᱚ ᱫᱚ ᱱᱤᱛ ᱦᱚᱸ ᱚᱱᱟ ᱡᱟᱱ ᱚᱡᱷᱟᱣᱟᱜ ᱥᱩᱱᱩᱢ ᱠᱷᱟᱹᱲᱤ ᱨᱮᱜᱮ ᱛᱚᱞ ᱡᱤᱱ ᱢᱮᱱᱟᱜ ᱵᱚᱱᱟ᱾ ᱦᱮᱸ? ᱮᱠᱫᱚᱢ, ᱮᱠᱫᱚᱢ᱾ ᱴᱷᱤᱠ? ᱡᱟᱱᱟᱜ ᱥᱩᱱᱩᱢ ᱠᱷᱟᱹᱲᱤ ᱴᱷᱮᱱ ᱵᱷᱟᱜᱽᱣᱟ ᱵᱚᱱ ᱵᱷᱩᱲᱩᱡ ᱦᱚᱪᱚᱜ ᱠᱟᱱᱟ᱾ ᱛᱚᱵᱮ? ᱡᱟᱱ ᱥᱚᱢᱟᱡᱽ ᱛᱟᱞᱟᱨᱮ ᱟᱭᱟᱜ ᱥᱩᱱᱩᱢ ᱠᱷᱟᱹᱲᱤ ᱨᱮᱱᱟᱜ ᱞᱚᱦᱚᱠ ᱡᱟᱹᱨᱤ ᱪᱟᱲᱦᱟᱣ ᱫᱚᱦᱚ ᱟᱠᱟᱫ ᱛᱟᱭᱟ᱾ ᱥᱚᱢᱟᱡᱽ ᱨᱮᱱ ᱦᱚᱲ ᱰᱟᱹᱱ ᱰᱟᱹᱱ ᱛᱮᱜᱮ ᱰᱷᱟᱱ ᱰᱷᱟᱱ ᱦᱚᱪᱚᱭᱮᱫ ᱵᱚᱱᱟ᱾ ᱟᱨ ᱟᱵᱚ ᱦᱚᱲ ᱦᱚᱯᱚᱱ ᱦᱚᱸ ᱫᱩᱱᱱᱤ ᱠᱟᱱᱟ ᱵᱚᱱ᱾ ᱨᱩᱣᱟᱹ ᱦᱟᱹᱥᱩ ᱨᱮ ᱡᱟᱱ ᱚᱡᱷᱟ ᱚᱲᱟᱜ ᱜᱮ ᱦᱚᱵᱚᱝ ᱦᱚᱵᱚᱝ ᱵᱚᱱ ᱫᱟᱹᱲ ᱪᱟᱞᱟᱜᱼᱟ᱾ ᱟᱵᱚᱣᱟᱜ ᱢᱟᱭᱟᱢ ᱨᱮᱫᱚ ᱰᱟᱹᱱ ᱯᱟᱹᱛᱭᱟᱹᱣ ᱜᱮ ᱴᱩᱸᱰᱟᱹᱝ ᱵᱟᱲᱟᱭ ᱠᱟᱱᱟ᱾ ᱰᱟᱹᱱ ᱰᱟᱹᱯᱟᱹᱱ ᱛᱮ ᱛᱟᱯᱟᱢ ᱜᱩᱡᱩᱜ ᱨᱮᱦᱚᱸ ᱵᱚ ᱯᱟᱹᱛᱱᱤ ᱞᱮᱠᱟ ᱞᱟᱭᱤᱴ ᱥᱮᱸᱜᱮᱞ ᱨᱮ ᱫᱚᱱ ᱠᱷᱟᱸᱡᱚᱜ ᱞᱮᱠᱟ ᱵᱚᱱ ᱫᱚᱱ ᱠᱷᱟᱸᱡᱚᱜ ᱠᱟᱱᱟ᱾ ᱚᱱᱟ ᱡᱟᱱᱟᱜ ᱥᱩᱱᱩᱢ ᱠᱷᱟᱹᱲᱤ ᱨᱮ ᱪᱮᱫ? ᱦᱮᱸ? ᱠᱷᱟᱨᱟ ᱦᱟᱲᱟᱢᱮ ᱢᱮᱱ ᱜᱚᱫ ᱠᱮᱫᱟ᱾ ᱥᱟᱱᱛᱟᱲ ᱥᱚᱢᱟᱡᱽ ᱛᱟᱞᱟᱨᱮ ᱱᱩᱱ ᱢᱟᱨᱟᱝ ᱟᱸᱫᱷᱟ ᱯᱟᱹᱛᱭᱟᱹᱣ ᱡᱚᱵᱽᱨᱟ ᱫᱚᱢᱮᱣ ᱟᱠᱟᱱᱟ᱾ ᱱᱚᱣᱟ ᱥᱟᱦᱟ ᱜᱤᱰᱤ ᱠᱟᱜ ᱨᱮᱱᱟᱜ ᱚᱠᱚᱭ ᱦᱚᱲᱟᱜ ᱦᱚᱸ ᱠᱩᱨᱩᱢᱩᱴᱩ ᱜᱮ ᱵᱟᱹᱱᱩᱜ ᱟᱱ᱾ ᱰᱟᱹᱱ ᱵᱷᱟᱵᱽᱛᱮ ᱦᱚᱲ ᱪᱮᱛᱟᱱ ᱱᱟᱦᱟᱪᱟᱨ ᱟᱨ ᱜᱚᱡ ᱜᱤᱰᱤ ᱠᱟᱭ ᱡᱮ ᱛᱤᱱᱟᱹᱜ ᱢᱟᱨᱟᱝ ᱚᱯᱚᱨᱟᱫᱷ ᱠᱟᱹᱢᱤ ᱠᱟᱱᱟ, ᱱᱚᱣᱟ ᱜᱮ ᱵᱟᱵᱚᱱ ᱵᱩᱡᱽ ᱫᱟᱲᱮ ᱟᱠᱟᱫᱟ᱾ ᱱᱚᱣᱟ ᱟᱸᱫᱷᱟ ᱯᱟᱹᱛᱭᱟᱹᱣ ᱢᱟᱹᱱᱢᱤᱭᱟᱜ ᱢᱟᱱᱣᱟ ᱛᱮᱫ ᱜᱮᱭ ᱚᱨ ᱛᱩᱫ ᱜᱤᱰᱤ ᱠᱟᱜ ᱠᱟᱱᱟ᱾ ᱮᱴᱟᱜ ᱮᱴᱟᱜ ᱥᱚᱢᱟᱡᱽ ᱛᱟᱞᱟᱨᱮ ᱱᱚᱝᱠᱟᱱ ᱚᱯᱚᱨᱟᱫᱷ ᱞᱮᱠᱟᱱ ᱠᱩᱥᱚᱝᱥᱠᱟᱨ ᱡᱚᱵᱽᱨᱟ ᱚᱱᱟ ᱥᱚᱢᱟᱡᱽ ᱨᱮᱱ ᱟᱹᱠᱤᱞᱟᱱ ᱦᱚᱲ ᱠᱚ ᱰᱷᱟᱠᱟ ᱥᱟᱦᱟ ᱜᱤᱰᱤ ᱟᱠᱟᱫᱟ ᱟᱨ ᱱᱟᱭ ᱱᱟᱯᱟᱭ ᱛᱮ ᱢᱮᱱᱟᱜ ᱠᱚᱣᱟ᱾ ᱤᱧᱟᱹᱜ ᱱᱩᱱᱟᱹᱜ ᱩᱢᱮᱨ ᱦᱩᱭ ᱟᱠᱟᱱ ᱛᱤᱧᱟᱹ, ᱱᱚᱣᱟ ᱥᱟᱱᱛᱟᱲ ᱥᱚᱢᱟᱡᱽ ᱛᱟᱞᱟᱨᱮ ᱢᱤᱫ ᱦᱚᱲ ᱜᱤᱧ ᱵᱟᱪᱷᱟᱣ ᱧᱟᱢ ᱞᱮᱫᱮᱭᱟ᱾ ᱱᱚᱣᱟ ᱥᱟᱱᱛᱟᱲ ᱥᱚᱢᱟᱡᱽ ᱛᱟᱞᱟ ᱠᱷᱚᱱ ᱰᱟᱹᱱ ᱚᱯᱚᱵᱟᱫ ᱞᱮᱠᱟᱱ ᱢᱟᱨᱟᱝ ᱡᱚᱵᱽᱨᱟ ᱰᱷᱟᱠᱟ ᱥᱟᱦᱟ ᱜᱤᱰᱤ ᱠᱟᱜ ᱞᱟᱹᱜᱤᱫ ᱯᱟᱹᱣᱲᱤ ᱜᱤᱰᱤ ᱞᱮᱫᱟ᱾ ᱩᱱᱤ ᱢᱚᱦᱚᱛ ᱢᱚᱱᱟᱱ ᱦᱚᱲ ᱫᱚᱭ ᱦᱩᱭᱩᱜ ᱠᱟᱱᱟ ᱯᱩᱨᱩᱞᱤᱭᱟᱹ ᱡᱮᱞᱟ ᱰᱟᱹᱲᱠᱟᱹᱰᱤ ᱟᱛᱳ ᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩ᱾ ᱩᱱᱤᱭᱟᱜ ᱡᱟᱸᱜᱟ ᱨᱮ ᱥᱟᱭ ᱥᱟᱭ ᱡᱚᱦᱟᱨ ᱢᱟᱱᱚᱛᱤᱧ ᱫᱚᱦᱚ ᱠᱮᱫ ᱛᱤᱧᱟᱹ, ᱥᱟᱭ ᱥᱟᱭ ᱡᱚᱦᱟᱨ ᱢᱟᱱᱚᱛᱤᱧ ᱫᱚᱦᱚ ᱠᱮᱫ ᱛᱤᱧᱟᱹ᱾ ᱠᱩᱞᱦᱤ ᱢᱩᱪᱟᱹᱫ ᱡᱚᱡᱚ ᱵᱩᱴᱟᱹ ᱴᱷᱮᱱ ᱟᱹᱰᱤ ᱡᱤᱣᱤ ᱵᱤᱠᱚᱞᱤ ᱥᱚᱡᱚᱱᱤᱭᱟᱜ ᱦᱚᱦᱚ ᱨᱟᱦᱟ ᱟᱸᱡᱚᱢᱚᱜ ᱠᱟᱱᱟ᱾ ᱟᱹᱰᱤ ᱡᱳᱨ ᱛᱮ ᱦᱚᱦᱚᱭᱮᱫᱟᱭ᱾ ᱮ ᱵᱟᱹᱵᱩ, ᱵᱟᱹᱵᱩ, ᱵᱟᱹᱵᱩ ᱛᱤᱧ ᱜᱚ᱾ ᱮ ᱡᱩᱨᱤ, ᱡᱩᱨᱤ, ᱡᱩᱨᱤ ᱛᱤᱧ ᱜᱚ᱾ ᱮ ᱭᱩ, ᱭᱩ, ᱭᱩ ᱛᱤᱧ ᱜᱚ᱾ ᱚᱠᱟᱨᱮ ᱢᱮᱱᱟᱜ ᱯᱮ ᱛᱤᱧᱟ? ᱫᱮᱞᱟ, ᱦᱮᱡ ᱦᱚᱫᱚᱜ ᱯᱮ᱾ ᱫᱟᱠᱟᱧ ᱞᱩ ᱞᱟᱲᱮᱡ ᱟᱠᱟᱫᱟ᱾ ᱫᱮᱞᱟ, ᱡᱚᱢ ᱛᱤᱧ ᱯᱮ᱾ ᱮ ᱵᱟᱹᱵᱩ, ᱵᱟᱹᱵᱩ, ᱥᱚᱱᱟ ᱢᱤᱨᱩ, ᱦᱮᱸ ᱥᱚᱱᱟ ᱢᱤᱨᱩ, ᱡᱩᱨᱤ ᱛᱤᱧ ᱜᱚ, ᱟᱭᱳ ᱜᱚ᱾ ᱢᱤᱫ ᱜᱷᱟᱹᱲᱤᱡ ᱛᱟᱭᱚᱢ ᱠᱷᱟᱱ ᱜᱮ ᱧᱮᱞ ᱟᱫ ᱮᱱᱟ᱾ ᱥᱚᱱᱟ ᱢᱤᱨᱩ, ᱦᱮᱸ ᱥᱚᱱᱟ ᱢᱤᱨᱩ, ᱡᱩᱨᱤ ᱛᱤᱧ ᱜᱚ, ᱟᱭᱳ ᱜᱚ᱾ ᱟᱸᱡᱚᱢ ᱠᱮᱫ ᱛᱟᱵᱚᱱᱟᱯᱮ ᱜᱟᱭᱟᱱ ᱜᱟᱞᱟᱝ ᱠᱟᱹᱦᱱᱤ ᱠᱷᱤᱯᱤ᱾ ᱚᱞ ᱟᱠᱟᱫᱟᱭ ᱞᱚᱠᱠᱷᱚᱱ ᱪᱚᱸᱫᱽᱨᱚ ᱥᱚᱨᱮᱱ, ᱥᱟᱯᱲᱟᱣ ᱟᱠᱟᱫᱟᱭ ᱥᱟᱱᱛᱟᱲᱤ ᱟᱠᱷᱲᱟ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2 ᱴᱟᱲᱟᱝ 30 ᱴᱤᱲᱤᱡ ᱠᱷᱚᱱ ᱛᱟᱨᱟ ᱴᱟᱲᱟᱝ ᱨᱮᱭᱟᱜ ᱟᱸᱡᱚᱢᱟᱯᱮ ᱞᱟᱭᱤᱵᱷ ᱯᱷᱳᱱ ᱤᱱ ᱟᱠᱷᱲᱟ᱾ ᱱᱚᱣᱟ ᱨᱮ ᱥᱟᱛᱟᱢ ᱫᱚ ᱯᱳᱥᱴ ᱚᱯᱷᱤᱥ ᱨᱮ ᱠᱟᱹᱣᱰᱤ ᱡᱚᱜᱟᱣ ᱫᱚᱦᱚ, ᱱᱚᱣᱟ ᱵᱟᱵᱚᱛ ᱛᱮ ᱜᱟᱞᱢᱟᱨᱟᱣ᱾ ᱥᱮᱴᱮᱨᱮ ᱛᱟᱦᱮᱱᱟᱭ ᱡᱚᱜᱚᱫᱤᱥ ᱪᱚᱸᱫᱽᱨᱚ ᱥᱤᱝ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱥᱮᱨᱮᱧ ᱠᱚᱯᱮ ᱟᱸᱡᱚᱢᱟ ᱚᱧᱡᱚᱞᱤ ᱥᱚᱨᱮᱱ ᱟᱨ ᱥᱟᱶᱛᱮᱱ ᱠᱚ, ᱴᱷᱟᱠᱩᱨᱫᱟᱥ ᱦᱟᱸᱥᱫᱟ, ᱯᱩᱨᱱᱚ ᱪᱚᱸᱫᱽᱨᱚ ᱥᱚᱨᱮᱱ ᱟᱨ ᱥᱟᱶᱛᱮᱱ ᱠᱚ᱾ ᱟᱨ ᱯᱮ ᱟᱸᱡᱚᱢᱟ ᱛᱷᱟᱢᱟᱠᱩᱨ ᱵᱮᱣᱦᱟᱨ ᱫᱚ ᱵᱟᱹᱲᱤᱡᱟᱜ ᱠᱟᱱᱟ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱡᱚᱭᱫᱮᱵ ᱥᱚᱨᱮᱱ᱾ ᱱᱤᱛᱚᱜ ᱫᱚ ᱢᱩᱪᱟᱹᱫ ᱨᱮᱯᱮ ᱟᱸᱡᱚᱢᱟ ᱥᱮᱨᱮᱧ, ᱯᱷᱤᱞᱤᱯ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱵᱟᱦᱟ ᱵᱟᱜᱟᱱ ᱛᱮᱧ ᱵᱚᱞᱚᱭᱮᱱᱟ, ᱱᱟᱱᱟ ᱦᱩᱱᱟᱹᱨ ᱵᱟᱦᱟ ᱵᱟᱦᱟ ᱟᱠᱟᱱ᱾ ᱵᱟᱦᱟ ᱵᱟᱜᱟᱱ ᱛᱮᱧ ᱵᱚᱞᱚᱭᱮᱱᱟ, ᱱᱟᱱᱟ ᱦᱩᱱᱟᱹᱨ ᱵᱟᱦᱟ ᱵᱟᱦᱟ ᱟᱠᱟᱱ᱾ ᱪᱮᱫ ᱫᱚᱧ ᱵᱟᱦᱟ ᱟᱸᱡᱚᱢ ᱠᱮᱫ ᱛᱟᱵᱚᱱᱟᱯᱮ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱟᱞᱚᱢᱤ ᱴᱩᱰᱩ ᱟᱨ ᱢᱮᱱᱩᱭᱮᱞᱟ ᱢᱟᱨᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা, গ্রামীণ সংবাদ পড়ছি সুদীপ বসু। বাংলা সহায়তা কেন্দ্র।